Ready, position, action. ᱡᱚᱦᱟᱨ ᱜᱮ, ᱤᱧ ᱫᱩᱧ ᱦᱩᱭᱩᱜ ᱠᱟᱱᱟ ᱦᱚᱨᱤ ᱵᱟᱹᱵᱩ᱾ ᱤᱧ ᱮ ᱦᱚᱦᱚ ᱠᱟᱣᱫᱤᱧᱟ ᱠᱩᱱᱩ ᱦᱟᱸᱥᱫᱟ ᱚᱯᱷᱤᱥᱤᱭᱟᱞ ᱯᱟᱦᱴᱟ ᱠᱷᱚᱱᱟᱜ ᱤᱧ ᱥᱟᱨ ᱵᱤᱱ ᱧᱩ ᱠᱟᱜᱼᱟ ᱥᱮ ᱪᱮᱫ? ᱨᱚᱲ ᱵᱟᱵᱤᱱ ᱜᱟᱱᱮᱫ ᱫᱚ᱾ ᱡᱚᱦᱟᱨ ᱜᱮ, ᱤᱧ ᱫᱩᱧ ᱦᱩᱭᱩᱜ ᱠᱟᱱᱟ ᱦᱚᱨᱤ ᱵᱟᱹᱵᱩ᱾ ᱤᱧ ᱮ ᱦᱚᱦᱚ ᱠᱟᱣᱫᱤᱧᱟ ᱠᱩᱱᱩ ᱦᱟᱸᱥᱫᱟ ᱚᱯᱷᱤᱥᱤᱭᱟᱞ ᱯᱟᱦᱴᱟ ᱠᱷᱚᱱᱟᱜ ᱤᱧ ᱥᱮᱴᱮᱨ ᱟᱠᱟᱱᱟ᱾ ᱛᱚ ᱛᱮᱦᱮᱧ ᱟᱵᱚ ᱡᱟᱦᱟᱸᱭ ᱠᱷᱟᱹᱛᱤᱨ ᱠᱚ ᱦᱚᱦᱚ ᱠᱟᱣᱫᱤᱧᱟ, ᱡᱟᱦᱟᱸᱭ ᱩᱯᱨᱩᱢ ᱞᱟᱹᱜᱤᱫ ᱠᱚ ᱦᱚᱦᱚ ᱠᱟᱣᱫᱤᱧᱟ, ᱩᱱᱤ ᱫᱚ ᱢᱤᱫᱴᱟᱝ ᱟᱹᱰᱤ ᱢᱟᱨᱟᱝ ᱥᱮᱞᱤᱵᱨᱤᱴᱤ ᱠᱟᱱᱟᱭ, ᱡᱟᱦᱟᱸᱭ ᱜᱚᱴᱟ ᱫᱩᱱᱤᱭᱟᱹ, ᱡᱟᱦᱟᱸ ᱠᱚ ᱞᱟᱹᱭᱟ ᱵᱤᱦᱟᱨ, ᱵᱮᱝᱜᱚᱞ, ᱟᱥᱟᱢ ᱯᱚᱱᱚᱛ, ᱡᱷᱟᱲᱠᱷᱚᱸᱰ ᱫᱤᱥᱚᱢ ᱜᱚᱴᱟᱭ ᱦᱩᱞᱟᱹ ᱪᱟᱢᱯᱴᱟᱣ ᱟᱠᱟᱫ, ᱩᱱᱤ ᱴᱷᱮᱱᱤᱧ ᱥᱮᱴᱮᱨᱮᱫ ᱵᱚᱱᱟ᱾ ᱟᱪᱪᱷᱟ, ᱛᱚᱵᱮ ᱡᱟᱹᱥᱛᱤ ᱵᱟᱝ ᱵᱤᱞᱚᱢ ᱠᱟᱛᱮᱫ ᱟᱫᱚ ᱪᱚᱞᱚ ᱩᱱᱤ ᱴᱷᱮᱱ ᱜᱮᱵᱚᱱ ᱞᱟᱦᱟ ᱥᱮᱴᱮᱨᱚᱜᱼᱟ᱾ ᱢᱟ ᱛᱚᱵᱮ ᱤᱧᱤᱧ ᱱᱮᱦᱚᱨᱮᱫ ᱠᱤᱱᱟ, ᱢᱟᱹᱭ ᱫᱷᱟᱹᱱᱤ, ᱢᱟ ᱟᱹᱵᱤᱱ ᱩᱱᱠᱩ ᱠᱚ ᱟᱹᱜᱩ ᱠᱟᱛᱮ ᱱᱩᱠᱩ ᱠᱚ ᱥᱟᱢᱟᱝ ᱨᱮ ᱥᱚᱫᱚᱨ ᱠᱚᱵᱤᱱ᱾ ᱯᱮᱲᱟ ᱠᱚ ᱚᱠᱟᱭᱮᱱᱟ? ᱱᱚᱰᱮ ᱜᱮᱠᱚ ᱛᱟᱦᱮᱸ ᱠᱟᱱ ᱫᱚ᱾ ᱦᱟᱯᱮ, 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 ᱪᱟᱞᱟᱜ ᱠᱟᱹᱱᱟᱹᱧ, ᱦᱟᱯᱮ, ᱦᱟᱯᱮ᱾ ᱟᱪᱪᱷᱟ ᱫᱷᱟᱹᱱᱤ ᱢᱟᱹᱭ, ᱟᱢ ᱫᱚ ᱱᱩᱠᱩ ᱜᱮᱢ ᱩᱭᱩᱝᱮᱫ ᱠᱚᱣᱟ? ᱦᱳᱭ᱾ ᱟᱪᱪᱷᱟ ᱞᱟᱹᱭ ᱢᱮᱥᱮ, ᱚᱠᱚᱭ ᱵᱮᱡᱟᱜ ᱢᱮᱫ ᱯᱨᱚᱰᱭᱩᱥᱚᱨ ᱱᱩᱭ ᱫᱚᱭ ᱦᱤᱨᱳᱭᱤᱱ ᱠᱟᱫᱮᱭᱟ? ᱱᱩᱭ ᱢᱟ ᱨᱟᱵᱟᱝ ᱫᱤᱱ ᱛᱩᱭᱩ ᱞᱮᱠᱟᱭ ᱧᱮᱞᱚᱜ ᱠᱟᱱᱟ᱾ ᱥᱟᱨ, ᱨᱟᱵᱟᱝ ᱫᱤᱱ ᱛᱩᱭᱩ ᱞᱮᱠᱟᱭ ᱧᱮᱞᱚᱜ ᱨᱮᱦᱚᱸ ᱟᱨ ᱥᱤᱛᱩᱝ ᱫᱤᱱ ᱛᱩᱭᱩ ᱞᱮᱠᱟᱭ ᱧᱮᱞᱚᱜ ᱨᱮᱦᱚᱸ, ᱟᱞᱟᱝ ᱫᱚ ᱯᱩᱭᱥᱟᱹ ᱦᱩᱭ ᱞᱮᱱ ᱛᱟᱞᱟᱝ ᱠᱷᱟᱱ ᱜᱮ ᱦᱩᱭ ᱮᱱᱟ᱾ ᱚ, ᱦᱚᱸ, ᱦᱚᱸ, ᱵᱷᱟᱹᱜᱤ ᱠᱟᱛᱷᱟ ᱚᱱᱟ ᱫᱚ᱾ ᱟᱪᱪᱷᱟ ᱥᱟᱨ, ᱦᱚᱸ᱾ ᱱᱚᱰᱮ ᱵᱟᱝ ᱛᱤᱸᱜᱩ ᱠᱟᱛᱮ ᱪᱚᱞᱚ ᱞᱟᱝ ᱪᱟᱞᱟᱣ ᱞᱮᱱ ᱜᱮ᱾ ᱟᱪᱪᱷᱟ, ᱴᱷᱤᱠ ᱜᱮᱭᱟ, ᱪᱚᱞᱚ ᱠᱚ ᱦᱤᱡᱩᱜ ᱠᱟᱱᱟ, ᱪᱚᱞᱚ ᱞᱟᱝ ᱪᱟᱞᱟᱣ ᱞᱮᱱ ᱜᱮ ᱟᱞᱟᱝ ᱫᱚ᱾ बच्चे की जान लोगे क्या? म्यूजिक। ᱵᱮᱨᱮᱫ ᱢᱮ, ᱧᱩ ᱠᱟᱜ ᱥᱮ᱾ ᱵᱟᱝᱟ, ᱵᱟᱹᱧ ᱧᱩ ᱠᱟᱜᱼᱟ᱾ ᱟᱪᱪᱷᱟ ᱢᱟᱰᱟᱢ, ᱢᱤᱫᱴᱟᱝ ᱠᱟᱛᱷᱟ ᱞᱤᱧ ᱠᱩᱞᱤᱭᱮᱫ ᱵᱤᱱᱟ᱾ ᱟᱹᱵᱤᱱ ᱜᱮ ᱵᱤᱦᱟᱨ, ᱵᱮᱝᱜᱚᱞ, ᱟᱥᱟᱢ, ᱳᱰᱤᱥᱟ ᱟᱹᱵᱤᱱ ᱜᱮᱵᱤᱱ ᱫᱩᱞ ᱫᱩᱞᱟᱹᱣ ᱟᱠᱟᱫ? ᱦᱳᱭ ᱥᱟᱨ᱾ ᱦᱟᱯᱮ, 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 ᱦᱟᱯᱮ᱾ ᱚᱠᱟ ᱟᱲᱟᱝ ᱛᱮᱵᱤᱱ ᱥᱩᱵᱤᱫᱷᱟᱜ ᱠᱟᱱᱟ, ᱚᱱᱟ ᱟᱲᱟᱝ ᱛᱮᱜᱮ ᱨᱚᱲ ᱵᱤᱱ᱾ ᱡᱚᱦᱟᱨ ᱜᱮ, ᱡᱚᱦᱟᱨ ᱜᱮ᱾ ᱟᱪᱪᱷᱟ, ᱫᱷᱟᱹᱱᱤ ᱵᱤᱴᱤ, ᱦᱮᱸ, ᱥᱟᱨ᱾ ᱱᱩᱠᱩ ᱦᱚᱸᱠᱚ ᱨᱮᱰᱤ ᱟᱠᱟᱱᱟ, ᱟᱹᱵᱤᱱ ᱦᱚᱸ ᱟᱹᱵᱤᱱᱟᱜ ᱠᱮᱢᱮᱨᱟ ᱨᱮᱰᱤ ᱛᱟᱹᱵᱤᱱ᱾ ᱪᱚᱞᱚ, ᱟᱫᱚ ᱠᱟᱹᱢᱤ ᱦᱚᱨᱟ ᱵᱚᱱ ᱞᱟᱦᱟ ᱞᱮᱜᱮ᱾ ᱴᱷᱤᱠ ᱜᱮᱭᱟ, ᱴᱷᱤᱠ ᱜᱮᱭᱟ, ᱢᱟ᱾ ᱟᱪᱪᱷᱟ, ᱟᱹᱵᱤᱱ ᱢᱟ ᱟᱥᱟᱢ, ᱳᱰᱤᱥᱟ, ᱵᱤᱦᱟᱨ, ᱵᱮᱝᱜᱚᱞ ᱨᱤᱱᱤᱡ ᱱᱚᱢᱵᱚᱨ 1 ᱦᱤᱨᱳᱭᱤᱱ ᱠᱟᱱᱟ ᱵᱤᱱ᱾ ᱦᱳᱭ᱾ ᱢᱮᱱᱠᱷᱟᱱ ᱚᱠᱚᱭ ᱥᱟᱞᱟ ᱟᱹᱵᱤᱱ ᱫᱚ ᱦᱤᱨᱳᱭᱤᱱ ᱠᱮᱫ ᱵᱤᱱᱟ ᱢᱟᱥᱮ? ᱟᱹᱵᱤᱱᱟᱜ ᱚᱱᱟ ᱫᱟᱹᱲᱦᱤᱭᱟᱹ ᱢᱮᱥᱟ ᱵᱩᱲᱦᱤ ᱥᱩᱠᱨᱤ ᱞᱮᱠᱟᱱ ᱢᱮᱫᱦᱟ ᱧᱮᱞᱛᱮ ᱚᱠᱚᱭ ᱦᱤᱨᱳᱭᱤᱱ ᱠᱮᱫ ᱵᱤᱱᱟ? ᱚᱠᱚᱭ ᱥᱚᱲᱟᱭ ᱦᱤᱨᱳᱭᱤᱱ ᱠᱮᱫ ᱵᱤᱱᱟᱭ ᱟᱹᱵᱤᱱ ᱫᱚ? ᱢᱮᱰᱟᱢ, ᱟᱞᱮ ᱢᱮᱠᱟᱯ ᱠᱚ ᱪᱷᱟᱲᱟᱣᱮᱱ ᱛᱟᱢ, ᱚᱱᱟᱛᱮ ᱵᱩᱲᱦᱤ ᱥᱩᱠᱨᱤ ᱢᱮᱛᱟᱢ ᱠᱟᱱᱟ᱾ ᱮ, ᱢᱟ ᱛᱚ ᱢᱮᱠᱟᱯ ᱢᱮ, ᱪᱮᱫ ᱢᱮᱠᱟᱯ ᱢᱮ, ᱢᱮᱠᱟᱯ ᱢᱮ᱾ ᱵᱟᱝᱟ, ᱵᱟᱝᱟ ᱥᱟᱨ, ᱱᱮᱛᱟᱨ ᱜᱮᱥᱮ ᱵᱩᱰᱷᱤ ᱥᱩᱠᱨᱤ ᱞᱮᱠᱟᱢ ᱧᱮᱞᱤᱧ ᱠᱟᱱᱟ᱾ ᱩᱱᱫᱤᱱᱟᱜ ᱯᱷᱳᱴᱳᱢ ᱧᱮᱞ ᱠᱮᱭᱟ ᱥᱮ, ᱥᱮᱸᱜᱮᱞ ᱜᱮᱢ ᱡᱩᱞ ᱜᱚᱫᱚᱜᱼᱟ᱾ ᱥᱟᱹᱨᱤ? ᱥᱟᱹᱨᱤ ᱵᱟᱠᱷᱟᱱ ᱪᱮᱫ? ᱢᱟᱱᱮ, ᱪᱷᱮᱢᱠᱮ, ᱢᱟᱥᱮ ᱫᱮᱠᱷᱟᱣ ᱢᱮ ᱯᱷᱳᱴᱳ᱾ ᱢᱟᱥᱮ᱾ ᱦᱳᱭ, ᱧᱮᱞ ᱢᱮ᱾ ᱟᱨᱮ, ᱦᱮᱡ! ᱱᱚᱣᱟ ᱢᱟ ᱩᱨᱢᱤᱞᱟ ᱯᱷᱳᱴᱳ ᱯᱮ ᱫᱮᱠᱷᱟᱣᱤᱧ ᱠᱟᱱᱟ᱾ ᱤᱧ ᱪᱮᱫ ᱵᱚᱠᱟ ᱯᱮ ᱵᱮᱱᱟᱣᱤᱧ ᱠᱟᱱᱟ ᱵᱟ? ᱤᱧ ᱵᱚᱠᱟ ᱯᱮ ᱵᱮᱱᱟᱣᱤᱧ ᱠᱟᱱᱟ? ᱵᱟᱝᱟ, ᱵᱟᱝᱟ, ᱵᱟᱝᱟ᱾ ᱩᱱᱤ ᱫᱚ ᱮᱴᱟᱜ ᱯᱷᱳᱴᱳᱭ ᱫᱮᱠᱷᱟᱣᱟᱢ ᱠᱟᱱᱟ᱾ ᱟᱫᱚ? ᱫᱮ ᱦᱟᱸᱜ, ᱤᱧᱟᱹᱜ ᱯᱷᱳᱴᱳᱧ ᱫᱮᱠᱷᱟᱣᱟᱢ ᱠᱟᱱᱟ, ᱤᱧᱟᱹᱜ ᱯᱷᱳᱴᱳᱧ ᱫᱮᱠᱷᱟᱣᱟᱢ ᱠᱟᱱᱟ᱾ ᱱᱩᱭ ᱢᱟ ᱯᱟᱹᱨᱥᱤ ᱢᱟᱨᱰᱤᱭᱟᱜ ᱯᱷᱳᱴᱳ ᱯᱮ ᱫᱮᱠᱷᱟᱣᱟᱹᱧ ᱠᱟᱱᱟ᱾ ᱥᱚᱢᱵᱷᱩ ᱵᱟᱲᱮ ᱯᱮ ᱮᱲᱮᱧ ᱠᱟᱱᱟ᱾ ᱪᱮᱫ ᱤᱧ ᱫᱚ ᱯᱟᱹᱨᱥᱤ ᱢᱟᱨᱰᱤ ᱫᱚ ᱵᱟᱹᱧ ᱧᱮᱞ ᱴᱷᱤᱠᱟᱹ ᱠᱟᱱᱟ? ᱵᱟᱝᱟ, ᱵᱟᱝᱟ, ᱵᱟᱝ᱾ ᱱᱩᱭ ᱫᱚ ᱵᱟᱝᱟ, ᱱᱚᱝᱠᱟᱭ ᱧᱮᱞᱚᱜ ᱠᱟᱱ ᱛᱟᱦᱮᱸᱜᱼᱟ᱾ ᱚ ᱦᱚ᱾ ᱚᱱᱟ ᱛᱚ ᱱᱩᱭᱟᱜ ᱯᱷᱳᱴᱳᱧ ᱫᱮᱠᱷᱟᱣᱟᱢ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱛᱮᱦᱮᱧ ᱫᱚ ᱵᱮᱲᱟ ᱠᱚᱦᱚᱸ ᱞᱟᱦᱟ ᱤᱫᱤᱭᱮᱱᱟ᱾ ᱪᱚᱞᱚ, ᱛᱮᱦᱮᱧ ᱫᱚ ᱵᱟᱝᱟ, ᱟᱨ ᱢᱤᱫ ᱫᱤᱱ ᱜᱟᱯᱟ ᱤᱱᱴᱟᱨᱵᱷᱤᱭᱩ ᱫᱚᱧ ᱦᱟᱛᱟᱣᱟ᱾ ᱟᱪᱪᱷᱟ, ᱴᱷᱤᱠ ᱢᱮᱱᱟᱜᱼᱟ᱾ ᱪᱚᱞᱚ ᱵᱚᱱ ᱞᱟᱦᱟ ᱞᱮᱱ᱾ ᱴᱷᱤᱠ᱾ ᱪᱚᱞᱚ᱾